ᱥᱟᱶᱦᱮᱫ ᱵᱤᱸᱰᱟᱹ ᱤᱭᱩᱴᱩᱵᱽ ᱯᱟᱦᱴᱟ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱜᱟᱞᱢᱟᱨᱟᱣᱟ 11 ᱪᱟᱱᱟᱪ ᱨᱮᱱᱟᱜ ᱡᱟᱦᱟᱸ ᱩᱫᱩᱜ ᱚᱱᱚᱬᱦᱮ ᱢᱮᱱᱟᱜ ᱟᱠᱟᱫᱟ, ᱢᱮᱱᱫᱚ ᱠᱟᱹᱨᱤᱜᱚᱞ, ᱦᱮᱸ, ᱥᱟᱦᱤᱨ ᱞᱩᱫᱷᱤᱭᱟᱱᱵᱷᱤ, ᱛᱚᱨᱡᱚᱢᱟ ᱨᱮ ᱢᱟᱨᱥᱟᱞ ᱦᱮᱢᱵᱨᱚᱢ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ ᱟᱨ ᱦᱩᱰᱤᱧ ᱢᱟᱪᱷᱟᱛᱮ ᱱᱚᱣᱟ ᱨᱮᱱᱟᱜ ᱥᱟᱨ ᱠᱟᱛᱷᱟ ᱵᱚᱱ ᱜᱟᱞᱚᱪᱟ, ᱟᱨ ᱛᱟᱭᱚᱢ ᱫᱟᱨᱟᱢ ᱨᱮ ᱠᱤᱱᱛᱩ ᱱᱚᱣᱟ ᱨᱮᱱᱟᱜ ᱡᱟᱦᱟᱸ ᱥᱟᱨ ᱠᱟᱛᱷᱟ PDF ᱟᱠᱟᱨ, ᱱᱳᱴᱥ ᱟᱠᱟᱨ ᱛᱮ ᱱᱚᱣᱟ ᱟᱯᱮ ᱠᱚ ᱥᱟᱢᱟᱝ ᱨᱮᱧ ᱵᱷᱤᱰᱤᱭᱳ ᱛᱟᱞᱟᱛᱮᱧ ᱟᱹᱜᱩᱭᱟ᱾ ᱢᱟ ᱮᱱᱠᱷᱟᱱ ᱪᱚᱞᱚ ᱛᱚᱵᱮ ᱱᱚᱣᱟ ᱚᱱᱚᱬᱦᱮ ᱵᱚᱱ ᱯᱟᱲᱦᱟᱣ ᱞᱮᱱᱜᱮ, ᱪᱮᱫ ᱮ ᱢᱮᱱᱮᱫ ᱠᱟᱱᱟ᱾ ᱟᱢᱟᱜ ᱫᱩᱞᱟᱹᱲ, ᱟᱢ ᱫᱩᱞᱟᱹᱲ ᱠᱟᱛᱮᱫ, ᱟᱢᱟᱜ ᱫᱩᱞᱟᱹᱲ ᱩᱱᱩᱢ ᱠᱟᱛᱮᱫ ᱡᱟᱦᱟᱸ ᱥᱮᱨᱮᱧ ᱠᱚᱧ ᱚᱞ ᱟᱠᱟᱫᱟ, ᱚᱱᱟ ᱥᱮᱨᱮᱧ ᱠᱚ ᱟᱛᱮᱫ ᱜᱮ ᱛᱮᱦᱮᱧ ᱦᱮᱡ ᱟᱠᱟᱱᱟᱹᱧ ᱵᱟᱡᱟᱨ ᱛᱮ ᱟᱹᱠᱷᱨᱤᱧ ᱞᱟᱹᱜᱤᱫ᱾ ᱫᱟᱹᱲᱤ ᱯᱟᱞᱞᱟ ᱨᱮ ᱳᱡᱚᱱᱚᱜᱼᱟ ᱥᱚᱫᱟ ᱯᱟᱹᱛᱤ ᱞᱮᱠᱟ᱾ ᱡᱟᱦᱟᱸ ᱥᱮᱨᱮᱧ ᱠᱚᱨᱮ ᱜᱟᱜ ᱢᱮᱱᱟᱜ ᱟᱢᱟᱜ ᱩᱢᱩᱞ, ᱢᱮᱱᱟᱜ ᱤᱧᱟᱹᱜ ᱫᱩᱞᱟᱹᱲ ᱩᱱᱩᱢ᱾ ᱡᱟᱦᱟᱸ ᱥᱮᱨᱮᱧ ᱠᱚᱨᱮ ᱜᱟᱜ ᱢᱮᱱᱟᱜ ᱢᱮ ᱟᱢ, ᱢᱮᱱᱟᱜ ᱤᱧᱟᱹᱜ ᱚᱱᱚᱬᱦᱮ ᱨᱟᱥᱟ᱾ ᱨᱮᱸᱜᱮᱡ ᱡᱟᱞᱟ ᱠᱷᱟᱹᱛᱤᱨ ᱛᱮᱦᱮᱧ ᱚᱱᱟ ᱥᱮᱨᱮᱧ ᱠᱚᱜᱮ ᱟᱹᱠᱷᱨᱤᱧ ᱦᱩᱭᱩᱜ ᱟᱢᱟᱜ ᱜᱩᱞᱩᱡ ᱢᱩᱞᱩᱡ ᱞᱟᱸᱫᱟ ᱢᱮᱫᱦᱟ ᱵᱟᱫᱟᱞ ᱛᱮ᱾ ᱨᱮᱸᱜᱮᱡ ᱠᱷᱟᱹᱛᱤᱨ ᱡᱚᱢᱟᱜ ᱯᱤᱪᱷᱟᱹ ᱨᱮ ᱠᱟᱹᱨᱤᱜᱷᱟᱢ ᱤᱧ, ᱠᱟᱹᱨᱤᱜᱷᱟᱢ ᱩᱫᱽᱜᱟᱹᱨ ᱟᱨᱡᱟᱣ ᱜᱮ ᱛᱮᱦᱮᱧ ᱤᱧᱟᱹᱜ ᱥᱮᱨᱮᱧ ᱨᱮ ᱨᱟᱣᱟ᱾ ᱟᱢᱟᱜ ᱜᱩᱞᱟᱹᱡ ᱵᱟᱦᱟ ᱨᱩᱯ, ᱚᱱᱟ ᱦᱚᱸ ᱦᱩᱭᱩᱜ ᱚᱠᱚᱭ ᱠᱤᱥᱟᱹᱲ ᱪᱚ ᱥᱚᱢᱯᱚᱛᱛᱤ᱾ ᱟᱢᱟᱜ ᱪᱤᱠᱟᱹᱲ ᱢᱩᱴᱷᱟᱹᱱ, ᱚᱱᱟ ᱦᱚᱸ ᱛᱮᱦᱮᱧ ᱨᱮᱸᱜᱮᱡ ᱠᱷᱟᱹᱛᱤᱨ ᱵᱟᱝ ᱥᱚᱫᱚᱨᱚᱜ ᱤᱧᱟᱹᱜ ᱟᱹᱨᱥᱤ ᱨᱮ᱾ ᱱᱚᱣᱟ ᱜᱮ ᱛᱟᱦᱮᱸ ᱠᱟᱱᱟ ᱛᱮᱦᱮᱧᱟᱜ ᱚᱱᱚᱬᱦᱮ᱾ ᱱᱚᱣᱟ ᱫᱚᱵᱚᱱ ᱯᱟᱲᱦᱟᱣ ᱢᱩᱪᱟᱹᱫ ᱠᱮᱫᱟ᱾ ᱱᱚᱣᱟ ᱨᱮᱱᱟᱜ ᱡᱟᱦᱟᱸ ᱥᱟᱨ ᱠᱟᱛᱷᱟ ᱡᱩᱫᱤ ᱵᱚᱱ ᱢᱮᱱᱟ, ᱛᱚ ᱱᱚᱣᱟ ᱚᱱᱚᱬᱦᱮ ᱫᱚ ᱢᱤᱫᱴᱟᱝ ᱛᱚᱨᱡᱚᱢᱟ ᱚᱱᱚᱬᱦᱮ ᱠᱟᱱᱟ᱾ ᱛᱚ ᱱᱚᱣᱟ ᱨᱮᱱᱟᱜ ᱡᱟᱦᱟᱸ ᱚᱱᱚᱬᱦᱤᱭᱟᱹ ᱫᱚ ᱚᱠᱚᱭ ᱠᱟᱱᱟᱭ? ᱱᱚᱣᱟ ᱥᱟᱦᱤᱨ ᱞᱩᱫᱷᱤᱭᱟᱱᱵᱤ᱾ ᱛᱚ ᱱᱚᱰᱮ ᱧᱩᱛᱩᱢ ᱛᱟᱞᱟ ᱛᱮᱵᱚᱱ ᱧᱮᱞᱚᱜ ᱠᱟᱱᱟ ᱡᱮ ᱢᱤᱫᱴᱟᱝ ᱮᱴᱟᱜ ᱡᱟᱹᱛᱤ ᱨᱮᱱ ᱚᱱᱚᱬᱦᱤᱭᱟᱹ ᱠᱟᱱᱟᱭ ᱟᱨ ᱮᱴᱟᱜ ᱚᱱᱚᱬᱦᱤᱭᱟᱹ ᱢᱟᱱᱮ ᱮᱴᱟᱜ ᱫᱤᱥᱚᱢ ᱨᱮᱱ ᱠᱟᱱᱟᱭ᱾ ᱦᱮᱸ, ᱧᱩᱛᱩᱢ ᱛᱟᱞᱟᱛᱮ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ ᱱᱚᱣᱟ ᱚᱱᱚᱬᱦᱮ ᱫᱚᱭ ᱛᱚᱨᱡᱚᱢᱟ ᱟᱠᱟᱫᱟ ᱢᱟᱨᱥᱟᱞ ᱦᱮᱢᱵᱨᱚᱢ ᱜᱚᱢᱠᱮ᱾ ᱛᱚ ᱱᱚᱰᱮ ᱡᱟᱦᱟᱸ ᱱᱚᱣᱟ ᱚᱱᱚᱬᱦᱮ ᱨᱮᱱᱟᱜ ᱡᱟᱦᱟᱸ ᱥᱟᱛᱟᱢ ᱥᱮ ᱚᱱᱚᱬᱦᱤᱭᱟᱹ ᱡᱟᱦᱟᱸᱭ ᱜᱟᱵᱟᱱ ᱟᱠᱟᱫᱟ ᱥᱮ ᱱᱚᱣᱟ ᱚᱱᱚᱬᱦᱮ ᱯᱟᱲᱦᱟᱣ ᱠᱟᱛᱮ ᱡᱟᱦᱟᱸ ᱵᱚᱱ ᱵᱩᱡᱷᱟᱹᱣ ᱫᱟᱲᱮᱭᱟᱜ ᱠᱟᱱᱟ, ᱱᱚᱣᱟ ᱫᱚ ᱢᱤᱫᱴᱟᱝ ᱫᱩᱞᱟᱹᱲ ᱫᱩᱞᱟᱹᱲᱤᱭᱟᱹ ᱠᱟᱹᱦᱱᱤ ᱠᱟᱛᱷᱟ ᱜᱮ ᱱᱚᱰᱮ ᱚᱱᱚᱬᱦᱤᱭᱟᱹ ᱚᱱᱚᱬᱦᱮ ᱛᱟᱞᱟᱛᱮ ᱜᱟᱵᱟᱱ ᱟᱠᱟᱫᱟ᱾ ᱢᱮᱱᱮᱫ ᱠᱟᱱᱟᱭ ᱡᱮ ᱱᱚᱝᱠᱟᱱᱟᱜ ᱫᱩᱞᱟᱹᱲ ᱫᱩᱯᱞᱟᱹᱲ ᱟᱹᱠᱤᱱ ᱠᱤᱱ ᱢᱩᱫᱽᱨᱮ ᱛᱚ ᱡᱟᱦᱟᱸ ᱵᱟᱯᱟᱠ ᱨᱮᱱᱟᱜ ᱪᱤᱛᱟᱹᱨ ᱱᱚᱰᱮ ᱡᱷᱟᱞᱠᱟᱣ ᱨᱟᱠᱟᱵ ᱠᱟᱱᱟ, ᱢᱮᱱᱫᱚ ᱛᱮᱦᱮᱧ ᱟᱹᱠᱤᱱ ᱢᱤᱫ ᱠᱷᱚᱱ ᱠᱤᱱ ᱡᱩᱫᱟᱹ ᱟᱠᱟᱱᱟ᱾ ᱦᱮᱸ, ᱛᱚᱯᱚᱞ ᱠᱷᱚᱱ ᱠᱤᱱ ᱡᱩᱫᱟᱹ ᱟᱠᱟᱱ ᱛᱮ ᱱᱚᱰᱮ ᱯᱨᱮᱢᱤᱠ ᱢᱮᱱᱫᱚ ᱱᱟᱭᱚᱠ ᱡᱟᱦᱟᱸᱭ ᱠᱟᱱᱟᱭ, ᱩᱱᱤᱭᱟᱜ ᱠᱟᱛᱷᱟ ᱜᱮ ᱱᱚᱰᱮ ᱚᱱᱚᱬᱦᱤᱭᱟᱹ ᱫᱚᱭ ᱞᱟᱹᱭ ᱯᱷᱚᱴᱮᱞ ᱟᱠᱟᱫᱟ᱾ ᱚᱠᱟ ᱞᱮᱠᱟ ᱱᱚᱰᱮ ᱞᱟᱹᱭᱫᱟᱭ, ᱟᱢᱟᱜ ᱫᱩᱞᱟᱹᱲ, ᱟᱢ ᱫᱩᱞᱟᱹᱲ ᱠᱟᱛᱮᱫ, ᱦᱮᱸ, ᱟᱢᱟᱜ ᱫᱩᱞᱟᱹᱲ ᱩᱱᱩᱢ ᱠᱟᱛᱮᱫ, ᱢᱟᱱᱮ ᱟᱢᱟᱜ ᱫᱩᱞᱟᱹᱲ ᱨᱮ ᱩᱱᱩᱢ ᱠᱟᱛᱮᱫ ᱡᱟᱦᱟᱸ ᱥᱮᱨᱮᱧ ᱠᱚᱧ ᱚᱞ ᱟᱠᱟᱫᱟ, ᱚᱱᱟ ᱥᱮᱨᱮᱧ ᱠᱚᱛᱮ ᱟᱛᱮᱫ ᱜᱮ ᱛᱮᱦᱮᱧ ᱦᱮᱡ ᱟᱠᱟᱱᱟᱹᱧ ᱵᱟᱡᱟᱨ ᱛᱮ ᱟᱹᱠᱷᱨᱤᱧ ᱞᱟᱹᱜᱤᱫ᱾ ᱫᱟᱹᱲᱤ ᱯᱟᱞᱞᱟ ᱨᱮ ᱳᱡᱚᱱᱚᱜᱼᱟ, ᱦᱮᱸ, ᱥᱚᱫᱟ ᱯᱟᱹᱛᱤ ᱞᱮᱠᱟ, ᱥᱚᱫᱟ ᱯᱟᱹᱛᱤ ᱞᱮᱠᱟ᱾ ᱢᱮᱱᱫᱚ ᱡᱩᱫᱤ ᱵᱚᱱ ᱢᱮᱱᱟ ᱱᱟᱦᱟᱜ ᱚᱠᱛᱚ ᱟᱨ ᱵᱟᱝᱠᱷᱟᱱ ᱥᱮᱫᱟᱭ ᱚᱠᱛᱚ ᱨᱮᱱᱟᱜ ᱡᱟᱦᱟᱸ ᱫᱩᱞᱟᱹᱲ ᱥᱮ ᱥᱟᱹᱜᱟᱹᱭ, ᱫᱩᱞᱟᱹᱲ ᱥᱟᱹᱜᱟᱹᱭ ᱨᱮᱱᱟᱜ ᱡᱟᱦᱟᱸ ᱠᱟᱛᱷᱟ, ᱚᱱᱟ ᱠᱚᱫᱚ ᱠᱤᱱᱛᱩ ᱱᱚᱰᱮ ᱵᱟᱱᱟ ᱦᱚᱲᱟᱜ ᱜᱮ ᱚᱱᱟ ᱫᱩᱞᱟᱹᱲ ᱥᱟᱹᱜᱟᱹᱭ ᱛᱚᱯᱚᱞ ᱨᱮ ᱮᱱᱮᱢ ᱫᱚ ᱛᱟᱦᱮᱱ ᱜᱮᱭᱟ᱾ ᱠᱤᱱᱛᱩ ᱚᱱᱟ ᱫᱩᱞᱟᱹᱲ ᱥᱟᱹᱜᱟᱹᱭ ᱨᱮ ᱴᱤᱠᱟᱹᱣ ᱫᱚᱦᱚ ᱥᱮ ᱡᱤᱭᱟᱹᱲ ᱫᱚᱦᱚ ᱨᱮ ᱵᱟᱱᱟ ᱦᱚᱲᱟᱜ ᱜᱮ ᱞᱟᱹᱠᱛᱤ ᱦᱚᱸ ᱢᱮᱱᱟᱜ ᱟᱠᱟᱫᱟ, ᱥᱮ ᱮᱱᱮᱢ ᱦᱚᱸ ᱫᱚᱨᱠᱟᱨ ᱠᱟᱱᱟ, ᱥᱮ ᱜᱚᱲᱚ ᱦᱚᱸ ᱫᱚᱨᱠᱟᱨ ᱠᱟᱱᱟ᱾ ᱟᱨ ᱵᱟᱝᱠᱷᱟᱱ ᱚᱱᱟ ᱫᱚ ᱵᱟᱹᱭ ᱵᱟᱹᱭ ᱛᱮ ᱚᱱᱟ ᱛᱚᱯᱚᱞ ᱥᱟᱹᱜᱟᱹᱭ ᱪᱤᱠᱟᱹᱜᱼᱟ, ᱛᱚᱯᱟᱜ ᱪᱟᱞᱟᱜᱼᱟ᱾ ᱟᱫᱚ ᱚᱱᱠᱟᱱᱟᱜ ᱪᱤᱠᱟᱹ ᱞᱮᱠᱟᱛᱮ ᱛᱚᱯᱟᱜᱚᱜ ᱠᱟᱱᱟ ᱥᱮ ᱪᱮᱫᱟᱜ ᱛᱚᱯᱟᱜᱚᱜ ᱠᱟᱱᱟ, ᱚᱱᱟ ᱨᱮᱱᱟᱜ ᱡᱩᱫᱤ ᱚᱡᱮ ᱥᱮ ᱠᱟᱨᱚᱱ ᱵᱚᱱ ᱯᱟᱸᱡᱟᱭᱟ, ᱠᱤᱱᱛᱩ ᱟᱹᱰᱤ ᱟᱭᱢᱟ ᱜᱮ ᱧᱮᱞ ᱧᱟᱢᱚᱜᱼᱟ᱾ ᱥᱮᱫᱟᱭᱟᱜ ᱫᱩᱞᱟᱹᱲ ᱥᱟᱹᱜᱟᱹᱭ ᱨᱮᱱᱟᱜ ᱡᱟᱦᱟᱸ ᱪᱤᱛᱟᱹᱨ ᱡᱩᱫᱤ ᱵᱚᱱ ᱧᱮᱞᱟ, ᱮᱸᱰᱮᱠᱷᱟᱱ ᱥᱮᱫᱟᱭᱟᱜ ᱫᱚ ᱟᱹᱰᱤ ᱢᱚᱡᱽ ᱟᱨ ᱜᱟᱹᱦᱤᱨ ᱥᱮ ᱫᱩᱞᱟᱹᱲ ᱫᱩᱞᱟᱹᱲᱤᱭᱟᱹᱣᱟᱜ ᱡᱟᱦᱟᱸ ᱢᱚᱱᱮ ᱨᱮᱱᱟᱜ ᱥᱟᱯᱷᱟ ᱥᱟᱹᱯᱷᱤ ᱩᱭᱦᱟᱹᱨ ᱪᱤᱱᱛᱟᱹ ᱵᱷᱟᱵᱽᱱᱟ ᱟᱞᱟᱫᱟ ᱛᱟᱦᱮᱸ ᱠᱟᱱᱟ᱾ ᱛᱚ ᱱᱟᱦᱟᱜ ᱚᱠᱛᱚ ᱨᱮᱱᱟᱜ ᱡᱩᱫᱤ ᱫᱩᱞᱟᱹᱲ ᱨᱮᱱᱟᱜ ᱛᱚᱯᱚᱞ ᱥᱟᱹᱜᱟᱹᱭ ᱡᱩᱫᱤ ᱵᱚᱱ ᱧᱮᱞᱟ, ᱦᱮᱸ, ᱛᱮᱦᱮᱧ ᱠᱷᱟᱱ ᱜᱟᱯᱟ, ᱜᱟᱯᱟ ᱠᱷᱟᱱ ᱢᱮᱭᱟᱝ, ᱢᱤᱫ ᱥᱮᱨᱢᱟ, ᱵᱟᱨ ᱥᱮᱨᱢᱟ, ᱛᱟᱨᱯᱚᱨᱮ ᱨᱮᱦᱚᱸ ᱠᱤᱱᱛᱩ ᱚᱱᱟ ᱫᱩᱞᱟᱹᱲ ᱥᱟᱹᱜᱟᱹᱭ ᱫᱚ ᱟᱡ ᱟᱡ ᱛᱮᱜᱮ ᱛᱚᱯᱚᱞ ᱥᱤᱠᱲᱤ ᱛᱚᱯᱟᱜᱚᱜ ᱠᱟᱱᱟ ᱥᱮ ᱰᱷᱤᱞᱟᱹᱜ ᱠᱟᱱᱟ᱾ ᱛᱚ ᱱᱚᱰᱮ ᱚᱱᱠᱟ ᱠᱟᱛᱮᱫ ᱚᱱᱚᱬᱦᱤᱭᱟᱹ ᱱᱚᱰᱮ ᱡᱟᱦᱟᱸ ᱠᱟᱛᱷᱟᱭ ᱢᱮᱱ ᱠᱟᱫᱟ, ᱢᱮᱱᱫᱟᱭ ᱱᱚᱝᱠᱟ ᱜᱮ, ᱡᱩᱨᱤᱯᱟᱹᱨᱤ ᱫᱩᱞᱟᱹᱲ ᱥᱟᱹᱜᱟᱹᱭ ᱨᱮᱱᱟᱜ ᱠᱟᱛᱷᱟ ᱛᱟᱦᱮᱸ ᱠᱟᱱᱟ᱾ ᱟᱹᱠᱤᱱ ᱛᱟᱦᱮᱱ ᱚᱠᱛᱚ ᱨᱮ ᱱᱚᱰᱮ ᱱᱟᱭᱚᱠᱮ ᱢᱮᱱᱮᱫ ᱠᱟᱱᱟ, ᱢᱮᱱᱫᱚ ᱫᱩᱞᱟᱹᱲᱤᱭᱟᱹᱭ ᱢᱮᱱᱮᱫ ᱠᱟᱱᱟ᱾ ᱛᱚ ᱟᱹᱠᱤᱱ ᱛᱟᱦᱮᱱ ᱚᱠᱛᱚ ᱨᱮ ᱡᱟᱦᱟᱸ ᱠᱚ ᱠᱟᱛᱷᱟ ᱠᱚ ᱜᱟᱯᱟᱞ ᱢᱟᱨᱟᱣ ᱞᱮᱱᱟ, ᱥᱮ ᱚᱱᱟ ᱜᱟᱯᱟᱞ ᱢᱟᱨᱟᱣ ᱠᱟᱛᱷᱟ ᱠᱚᱜᱮ ᱱᱚᱰᱮ ᱟᱡ ᱥᱮᱨᱮᱧ ᱟᱠᱟᱨ ᱛᱮᱭ ᱚᱞ ᱫᱚᱦᱚ ᱞᱮᱫᱟ᱾ ᱚᱱᱟ ᱥᱮᱨᱮᱧ ᱥᱮ ᱫᱩᱞᱟᱹᱲ ᱨᱮᱱᱟᱜ ᱡᱟᱦᱟᱸ ᱚᱠᱛᱚ ᱨᱮᱱᱟᱜ ᱡᱟᱦᱟᱸ ᱜᱷᱚᱴᱚᱱ ᱠᱚ, ᱚᱱᱟ ᱤᱫᱤ ᱠᱟᱛᱮᱫ ᱥᱮᱨᱮᱧ ᱠᱚᱭ ᱜᱟᱜ ᱜᱟᱵᱟᱱ ᱞᱮᱫᱟ᱾ ᱢᱮᱱᱠᱷᱟᱱ ᱚᱱᱟ ᱥᱮᱨᱮᱧ ᱠᱚ ᱛᱮᱦᱮᱧ ᱡᱚᱠᱷᱚᱱ ᱟᱹᱠᱤᱱ ᱠᱤᱱ ᱵᱟᱯᱟᱠ ᱟᱠᱟᱱᱟ, ᱚᱱᱟ ᱥᱮᱨᱮᱧ ᱠᱚ ᱫᱚᱦᱚ ᱠᱟᱛᱮᱫ ᱪᱮᱫ ᱦᱩᱭᱩᱜᱼᱟ? ᱟᱨ ᱚᱱᱟ ᱩᱭᱦᱟᱹᱨ ᱠᱟᱛᱮᱫ ᱵᱟᱡᱟᱨ ᱛᱮ ᱚᱱᱟ ᱥᱮᱨᱮᱧ ᱠᱚ ᱟᱹᱠᱷᱨᱤᱧ ᱞᱟᱹᱜᱤᱫ ᱛᱮᱭ ᱦᱮᱡ ᱟᱠᱟᱱᱟ᱾ ᱦᱮᱸ, ᱟᱹᱠᱤᱱᱟᱜ ᱫᱩᱞᱟᱹᱲ ᱨᱮᱱᱟᱜ ᱚᱠᱟ ᱜᱟᱹᱦᱤᱨ ᱠᱟᱛᱷᱟ ᱱᱚᱰᱮ ᱱᱚᱣᱟ ᱚᱱᱚᱬᱦᱮ ᱛᱟᱞᱟᱛᱮ ᱱᱚᱰᱮ ᱵᱟᱰᱟᱭ ᱧᱟᱢᱚᱜ ᱠᱟᱱᱟ᱾ ᱟᱨ ᱞᱟᱹᱭᱫᱟᱭ ᱫᱩᱞᱟᱹᱲ ᱨᱮᱱᱟᱜ ᱡᱟᱦᱟᱸ ᱳᱡᱚᱱ ᱠᱟᱛᱷᱟ ᱱᱚᱰᱮ ᱞᱮ ᱫᱟᱲᱤ ᱯᱟᱞᱞᱟ ᱨᱮ ᱳᱡᱚᱱᱚᱜᱼᱟ ᱥᱚᱢᱯᱚᱫ ᱥᱟᱫᱟᱯᱟᱹᱛᱤ ᱞᱮᱠᱟ᱾ ᱫᱩᱞᱟᱹᱲ ᱫᱚ ᱡᱩᱫᱤ ᱵᱚᱱ ᱞᱟᱹᱭᱟ, ᱛᱤᱱᱟᱹᱜ ᱮ ᱫᱩᱞᱟᱹᱲ ᱟᱫᱮ ᱛᱟᱦᱮᱸᱫ, ᱛᱤᱱᱟᱹᱜ ᱤᱧ ᱫᱩᱞᱟᱹᱲᱟᱭᱟ ᱵᱟ ᱛᱤᱱᱟᱹᱜ ᱚᱠᱟ ᱞᱮᱠᱟ ᱫᱩᱞᱟᱹᱲ, ᱚᱱᱟ ᱫᱚ ᱠᱤᱱᱛᱩ ᱢᱟᱯ ᱥᱮ ᱚᱱᱟ ᱨᱮᱱᱟᱜ ᱠᱳᱱᱳ ᱱᱤᱴ ᱜᱚᱴᱟ ᱴᱷᱤᱠᱟᱹ ᱵᱟᱝ ᱜᱟᱱᱚᱜ ᱟᱠᱟᱫᱟ᱾ ᱛᱚ ᱱᱚᱜᱼᱚᱭ ᱡᱮ ᱫᱟᱲᱤ ᱯᱟᱞᱞᱟ ᱨᱮ ᱳᱡᱚᱱᱚᱜ ᱠᱟᱱᱟ ᱥᱚᱫᱟᱯᱟᱹᱛᱤ ᱞᱮᱠᱟ, ᱛᱤᱱᱟᱹᱜ ᱮ ᱫᱩᱞᱟᱹᱲ ᱟᱫᱮ ᱛᱟᱦᱮᱸᱫ, ᱱᱚᱣᱟ ᱥᱮᱨᱮᱧ ᱠᱚ ᱛᱟᱞᱟ ᱛᱮᱜᱮ ᱥᱟᱱᱟᱢᱟᱜ ᱠᱟᱛᱷᱟ ᱠᱚ ᱵᱟᱰᱟᱭ ᱧᱟᱢᱚᱜ ᱠᱟᱱᱟ᱾ ᱠᱤᱱᱛᱩ ᱚᱱᱟ ᱠᱤ ᱳᱡᱚᱱ ᱠᱟᱛᱮ ᱟᱨ ᱚᱱᱟ ᱨᱮᱱᱟᱜ ᱡᱟᱦᱟᱸ ᱱᱤᱴ ᱜᱩᱴᱟᱹ ᱠᱤᱱᱛᱩ ᱵᱟᱝ ᱧᱟᱢᱚᱜᱼᱟ᱾ ᱚᱱᱟ ᱫᱚ ᱢᱚᱱᱮ ᱛᱮᱜᱮ ᱟᱸᱜᱚᱪ ᱦᱩᱭᱩᱜᱼᱟ᱾ ᱚᱱᱟ ᱡᱟᱦᱟᱸ ᱠᱟᱛᱷᱟ ᱠᱚ, ᱥᱮᱨᱮᱧ ᱠᱚ, ᱦᱮᱸ, ᱠᱟᱹᱦᱱᱤ ᱠᱚ ᱡᱟᱦᱟᱸ ᱚᱱᱟ ᱟᱹᱠᱤᱱ ᱢᱩᱫᱽᱨᱮ ᱡᱟᱦᱟᱸ ᱠᱚ ᱜᱷᱚᱴᱚᱱᱟ ᱟᱠᱟᱱᱟ, ᱚᱱᱟ ᱠᱟᱛᱷᱟ ᱠᱚ ᱟᱸᱡᱚᱢ ᱠᱟᱛᱮᱫ ᱜᱮ᱾ ᱢᱮᱱᱟᱜ ᱤᱧᱟᱹᱜ ᱱᱚᱰᱮ ᱞᱟᱹᱭᱫᱟ, ᱡᱟᱦᱟᱸ ᱥᱮᱨᱮᱧ ᱠᱚᱨᱮ ᱜᱟᱜ ᱢᱮᱱᱟᱜ ᱟᱢᱟᱜ ᱩᱢᱩᱞ᱾ ᱱᱚᱜᱼᱚᱭ ᱡᱮᱢᱚᱱ ᱞᱟᱹᱭᱫᱟᱭ, ᱫᱩᱞᱟᱹᱲ ᱫᱩᱞᱟᱹᱲᱤᱭᱟᱹ ᱠᱟᱱᱟ ᱟᱹᱠᱤᱱ, ᱚᱠᱟ ᱞᱮᱠᱟ ᱠᱤᱱ ᱫᱩᱲᱩᱵ ᱯᱟᱱᱛᱮ ᱠᱟᱛᱮ ᱠᱤᱱ ᱜᱟᱞᱢᱟᱨᱟᱣ ᱞᱮᱫ ᱠᱟᱱᱟ, ᱚᱠᱟ ᱞᱮᱠᱟᱱᱟᱜ ᱪᱤᱛᱟᱹᱨ ᱨᱮ ᱟᱹᱠᱤᱱ ᱫᱩᱲᱩᱵ ᱠᱟᱛᱮ ᱚᱱᱟ ᱠᱟᱛᱷᱟ ᱠᱤᱱ ᱜᱟᱞᱢᱟᱨᱟᱣ ᱞᱮᱫ ᱠᱟᱱᱟ, ᱦᱮᱢᱟᱞ ᱩᱢᱩᱞ, ᱵᱟᱲᱮ ᱩᱢᱩᱞ, ᱦᱮᱸ, ᱦᱮᱸᱥᱟᱜ ᱩᱢᱩᱞ, ᱥᱟᱨᱡᱚᱢ ᱩᱢᱩᱞ, ᱠᱳᱛ ᱩᱢᱩᱞ, ᱚᱠᱟ ᱫᱟᱨᱮ ᱵᱩᱴᱟᱹ ᱨᱮᱠᱤᱱ ᱜᱟᱞᱢᱟᱨᱟᱣ ᱞᱮᱫ ᱛᱟᱦᱮᱸ ᱠᱟᱱᱟ, ᱚᱱᱠᱟᱱᱟᱜ ᱱᱚᱣᱟ ᱥᱮᱨᱮᱧ ᱨᱮᱜᱮ ᱚᱱᱟ ᱩᱢᱩᱞ ᱡᱷᱟᱞᱠᱟᱜ ᱠᱟᱱᱟ᱾ ᱢᱮᱱᱟᱜ ᱤᱧᱟᱹᱜ ᱫᱩᱞᱟᱹᱲ ᱩᱱᱩᱢ, ᱡᱮ ᱱᱚᱰᱮ ᱱᱟᱭᱚᱠ ᱢᱮᱱᱫᱚ ᱚᱠᱟ ᱞᱮᱠᱟ ᱩᱱᱤᱭᱟᱜ ᱫᱩᱞᱟᱹᱲ ᱨᱮ ᱩᱱᱩᱢ ᱢᱮᱱᱫᱚ ᱰᱩᱵᱩᱡ ᱞᱮᱱᱟᱭ ᱥᱮ ᱯᱟᱭᱨᱟᱜ ᱠᱟᱱ ᱛᱟᱦᱮᱸᱫ ᱫᱩᱞᱟᱹᱲ ᱫᱚᱨᱭᱟ ᱨᱮ᱾ ᱡᱟᱦᱟᱸ ᱥᱮᱨᱮᱧ ᱠᱚᱨᱮ ᱜᱟᱜ ᱢᱮᱱᱟᱜ ᱢᱮ ᱟᱢ, ᱛᱚ ᱩᱱᱤᱭᱟᱜ ᱪᱤᱛᱟᱹᱨ ᱥᱟᱨᱟᱫᱤᱱ ᱜᱮ ᱚᱱᱟ ᱥᱮᱨᱮᱧ ᱛᱟᱞᱟᱛᱮ ᱡᱷᱟᱞᱠᱟᱜ ᱠᱟᱱᱟ᱾ ᱩᱱᱤᱭᱟᱜ ᱠᱟᱛᱷᱟ ᱠᱚᱜᱮ ᱵᱟᱨ ᱵᱟᱨ ᱥᱮᱨᱮᱧ ᱨᱮ ᱜᱟᱵᱟᱱ ᱢᱮᱱᱟᱜ ᱟᱠᱟᱫᱟ᱾ ᱦᱮᱸ, ᱩᱱᱤᱭᱟᱜ ᱠᱟᱛᱷᱟ ᱜᱮ ᱚᱬᱦᱮᱜ ᱠᱟᱱᱟ᱾ ᱩᱱᱤᱭᱟᱜ ᱨᱩᱯ ᱢᱩᱴᱷᱟᱹᱱ, ᱩᱱᱤᱭᱟᱜ ᱥᱟᱱᱟᱢᱟᱜ ᱜᱮ ᱱᱚᱰᱮ ᱱᱚᱣᱟ ᱥᱮᱨᱮᱧ ᱛᱟᱞᱟ ᱛᱮᱜᱮ, ᱥᱮᱨᱮᱧ ᱛᱟᱞᱟᱛᱮ ᱵᱚᱨᱱᱚᱱᱟ ᱟᱠᱟᱫᱮᱭᱟᱭ᱾ ᱚᱱᱟᱛᱮ ᱞᱟᱹᱭᱫᱟ, ᱡᱟᱦᱟᱸ ᱥᱮᱨᱮᱧ ᱠᱚᱨᱮ ᱜᱟᱜ ᱢᱮᱱᱟᱜ ᱢᱮ ᱟᱢ, ᱢᱮᱱᱟᱜ ᱤᱧᱟᱹᱜ ᱚᱱᱚᱬᱦᱮ ᱨᱟᱥᱟ, ᱱᱚᱰᱮ ᱡᱟᱦᱟᱸ ᱚᱱᱚᱬᱦᱮ ᱚᱞ ᱨᱮᱱᱟᱜ ᱠᱩᱸᱫᱟᱹᱣ ᱨᱟᱥᱟ ᱥᱮ ᱪᱷᱚᱱᱫᱚ ᱟᱵᱷᱚᱨᱚᱱ ᱡᱟᱦᱟᱸ ᱠᱚ ᱟᱛᱮᱫ ᱜᱮ ᱱᱚᱣᱟ ᱥᱮᱨᱮᱧ ᱚᱞ ᱟᱠᱟᱫᱟᱭ᱾ ᱨᱮᱸᱜᱮᱡ ᱡᱟᱞᱟ ᱠᱷᱟᱹᱛᱤᱨ ᱛᱮᱦᱮᱧ ᱚᱱᱟ ᱥᱮᱨᱮᱧ ᱠᱚᱜᱮ ᱟᱹᱠᱷᱨᱤᱧ ᱦᱩᱭᱩᱜ᱾ ᱢᱮᱱᱫᱚ ᱡᱚᱠᱷᱚᱱ ᱫᱩᱞᱟᱹᱲᱤᱭᱟᱹ ᱟᱹᱠᱤᱱ ᱢᱤᱫ ᱛᱮᱠᱤᱱ ᱛᱟᱦᱮᱸ ᱠᱟᱱᱟ, ᱛᱚᱠᱷᱚᱱ ᱨᱮᱫᱚ ᱠᱤᱱᱛᱩ ᱚᱠᱟ ᱞᱮᱠᱟᱱᱟᱜ ᱚᱵᱷᱟᱵᱽ ᱦᱚᱸ ᱵᱟᱝ ᱮ ᱡᱟᱫᱽᱜᱚ ᱥᱮ ᱵᱟᱭ ᱡᱚᱴᱮᱫ ᱫᱟᱲᱮᱭᱟᱫᱮ ᱛᱟᱦᱮᱸᱫ᱾ ᱠᱤᱱᱛᱩ ᱡᱚᱠᱷᱚᱱ ᱟᱹᱠᱤᱱ ᱠᱤᱱ ᱟᱞᱟᱫᱟᱭᱮᱱᱟ ᱥᱮᱠᱤᱱ ᱵᱟᱯᱟᱠ ᱮᱱᱟ ᱥᱮᱠᱤᱱ ᱡᱩᱫᱟᱹᱭᱮᱱᱟ, ᱫᱩᱞᱟᱹᱲ ᱫᱩᱯᱞᱟᱹᱲ ᱠᱷᱚᱱᱟᱜ ᱜᱮ ᱩᱱᱠᱷᱚᱱᱟᱜ ᱜᱮ ᱫᱩᱞᱟᱹᱲᱤᱭᱟᱹ ᱪᱮᱫ ᱞᱮᱫᱟ, ᱨᱮᱸᱜᱮᱡ ᱡᱟᱞᱟ ᱠᱷᱟᱹᱛᱤᱨ ᱛᱮᱦᱮᱧ ᱚᱱᱟ ᱥᱮᱨᱮᱧ ᱠᱚᱜᱮ ᱟᱹᱠᱷᱨᱤᱧ ᱦᱩᱭᱩᱜᱼᱟ ᱞᱟᱹᱭᱫᱟᱭ᱾ ᱟᱢᱟᱜ ᱢᱩᱞᱩᱡ ᱞᱟᱸᱫᱟ ᱢᱮᱫᱦᱟ ᱵᱟᱫᱟᱞ ᱛᱮ, ᱨᱮᱸᱜᱮᱡ ᱠᱷᱟᱹᱛᱤᱨ ᱡᱚᱢᱟᱜ ᱯᱤᱪᱷᱟᱹ ᱨᱮ ᱠᱟᱹᱨᱤᱜᱷᱟᱢ ᱤᱧ᱾ ᱦᱮᱸ, ᱟᱢᱟᱜ ᱥᱮᱨᱮᱧ ᱨᱮ ᱡᱟᱦᱟᱸ ᱨᱚᱲ ᱞᱟᱸᱫᱟ ᱨᱮᱱᱟᱜ ᱠᱟᱛᱷᱟ ᱜᱟᱵᱟᱱ ᱞᱮᱱᱟ, ᱚᱱᱟᱛᱮ ᱚᱱᱟ ᱥᱮᱨᱮᱧ ᱵᱟᱫᱟᱞ ᱛᱮ ᱛᱮᱦᱮᱧ ᱚᱱᱟ ᱥᱮᱨᱮᱧ ᱟᱹᱠᱷᱨᱤᱧ ᱠᱷᱟᱹᱛᱤᱨ, ᱟᱹᱠᱷᱨᱤᱧ ᱞᱮᱠᱷᱟᱱ ᱤᱧᱟᱹᱜ ᱡᱚᱢᱟᱜ ᱤᱧ ᱯᱤᱪᱷᱟᱹᱭᱮᱫᱟ᱾ ᱚᱱᱟ ᱟᱹᱠᱷᱨᱤᱧ ᱞᱮᱠᱷᱟᱱ ᱤᱧᱟᱹᱜ ᱡᱚᱢᱟᱜ ᱧᱩᱣᱟᱜ ᱥᱮ ᱴᱟᱠᱟ ᱯᱚᱭᱥᱟ ᱠᱟᱹᱣᱰᱤ ᱤᱧᱤᱧ ᱧᱟᱢᱟ, ᱚᱱᱟᱛᱮ ᱤᱧᱟᱹᱜ ᱢᱤᱫ ᱵᱮᱲᱟ ᱢᱤᱫ ᱵᱤᱛᱟᱹ ᱞᱟᱡ ᱯᱮᱨᱮᱡᱚᱜ ᱛᱤᱧᱟᱹ᱾ ᱚᱱᱟ ᱠᱟᱹᱨᱤᱜᱷᱟᱢ, ᱢᱟᱱᱮ ᱟᱹᱰᱤ ᱠᱚᱥᱴᱚ ᱥᱮ ᱟᱹᱰᱤ ᱱᱤᱪᱟᱹ, ᱱᱟᱪᱟᱨ ᱚᱵᱚᱥᱛᱷᱟ ᱨᱮ ᱢᱮᱱᱟᱜ ᱟᱠᱟᱫᱮᱭᱟ᱾ ᱠᱟᱹᱨᱤᱜᱷᱟᱢ ᱩᱫᱽᱜᱟᱹᱨ ᱟᱨᱡᱟᱣ ᱜᱮ ᱛᱮᱦᱮᱧ ᱤᱧᱟᱹᱜ ᱥᱮᱨᱮᱧ ᱨᱮ ᱨᱟᱣᱟᱜᱼᱟ᱾ ᱤᱧᱟᱹᱜ ᱡᱮ ᱱᱚᱰᱮ ᱫᱩᱞᱟᱹᱲᱤᱭᱟᱹ ᱢᱮᱱᱮᱫ ᱠᱟᱱᱟᱭ ᱡᱮ ᱤᱧᱟᱹᱜ ᱡᱮ ᱱᱚᱰᱮ ᱤᱧᱟᱹᱜ ᱚᱵᱚᱥᱛᱷᱟ ᱱᱤᱛᱚᱜ ᱚᱠᱟ ᱞᱮᱠᱟᱱ ᱦᱩᱭ ᱠᱟᱱ ᱛᱤᱧᱟᱹ, ᱱᱚᱣᱟ ᱥᱮᱨᱮᱧ ᱨᱮᱱᱟᱜ ᱡᱟᱦᱟᱸ ᱞᱮᱠᱟ ᱠᱟᱹᱨᱤᱜᱷᱟᱢ ᱩᱫᱽᱜᱟᱹᱨ ᱟᱨᱡᱟᱣ ᱜᱮ ᱛᱮᱦᱮᱧ ᱤᱧᱟᱹᱜ ᱥᱮᱨᱮᱧ ᱨᱮ ᱨᱟᱣᱟᱜ᱾ ᱦᱮᱸ, ᱱᱚᱜᱼᱚᱭ ᱡᱮ ᱩᱱᱟᱹᱜ ᱫᱤᱱ ᱢᱤᱫ ᱛᱮ ᱛᱟᱦᱮᱸ ᱠᱟᱛᱮᱫ ᱡᱟᱦᱟᱸ ᱫᱩᱲᱩᱵ ᱯᱟᱱᱛᱮ ᱠᱟᱛᱮᱫ ᱜᱟᱯᱟᱞᱢᱟᱨᱟᱣ ᱥᱮ ᱨᱚᱲ ᱨᱚᱯᱚᱲ, ᱞᱟᱸᱫᱟ ᱦᱟᱹᱴᱤᱧ, ᱛᱚ ᱚᱱᱠᱟᱱᱟᱜ ᱛᱮᱦᱮᱧ ᱪᱤᱠᱟᱹ ᱞᱮᱫᱟᱭ, ᱛᱮᱦᱮᱧ ᱥᱮᱨᱮᱧ ᱨᱮ ᱚᱱᱟ ᱠᱚᱜᱮ ᱨᱟᱣᱟᱜ ᱠᱟᱱᱟ᱾ ᱟᱨ ᱤᱧᱟᱹᱜ ᱡᱟᱦᱟᱸ ᱱᱤᱛᱚᱜ ᱚᱠᱟ ᱞᱮᱠᱟᱱᱟᱜ ᱚᱵᱚᱥᱛᱷᱟ ᱥᱮ ᱫᱚᱥᱟ ᱦᱩᱭ ᱠᱟᱱ ᱛᱤᱧᱟᱹ, ᱚᱱᱟᱜᱮ ᱛᱮᱦᱮᱧ ᱞᱮᱫᱟ ᱠᱟᱹᱨᱤᱜᱷᱟᱢ ᱩᱫᱽᱜᱟᱹᱨ ᱟᱨᱡᱟᱣ ᱜᱮ ᱛᱮᱦᱮᱧ ᱤᱧᱟᱹᱜ ᱥᱮᱨᱮᱧ ᱨᱮ ᱨᱟᱣᱟᱜ ᱠᱟᱱᱟ᱾ ᱦᱮᱸ, ᱚᱱᱟ ᱠᱚ ᱛᱟᱨᱠᱚᱜ ᱠᱟᱱᱟ ᱥᱮᱨᱮᱧ ᱛᱟᱞᱟᱛᱮ, ᱡᱟᱦᱟᱸ ᱥᱮᱨᱮᱧ ᱠᱚ ᱚᱱᱟ ᱜᱟᱵᱟᱱ ᱢᱮᱱᱟᱜ ᱟᱠᱟᱫᱟ᱾ ᱟᱢᱟᱜ ᱠᱩᱞᱟᱹᱡ ᱵᱟᱦᱟ ᱨᱩᱯ, ᱚᱱᱟ ᱦᱚᱸ ᱦᱩᱭᱩᱜ ᱚᱠᱚᱭ ᱠᱤᱥᱟᱹᱬ ᱪᱚ ᱥᱚᱢᱯᱚᱛᱛᱤ᱾ ᱱᱚᱰᱮ ᱡᱮ ᱞᱟᱹᱭᱫᱟᱭ, ᱤᱧ ᱴᱷᱮᱱ ᱠᱷᱚᱱ ᱡᱮᱦᱮᱛᱩ ᱟᱢᱮᱢ ᱵᱟᱯᱟᱠ ᱟᱠᱟᱱᱟ ᱥᱮ ᱮᱢ ᱡᱩᱫᱟᱹ ᱟᱠᱟᱱᱟ, ᱤᱱᱟᱹ ᱯᱚᱨᱮ ᱟᱢ ᱫᱚ ᱥᱟᱨ ᱥᱟᱹᱜᱩᱱ ᱵᱟᱯᱞᱟ ᱠᱟᱛᱮᱫ ᱚᱠᱚᱭ ᱪᱚ ᱵᱟᱹᱦᱩ ᱨᱩᱯ ᱛᱮᱭ ᱤᱫᱤ ᱢᱮᱭᱟ ᱟᱨ ᱚᱠᱚᱭ ᱠᱤᱥᱟᱹᱬ ᱦᱚᱲ ᱴᱷᱮᱱ ᱪᱚ ᱟᱢᱮᱢ ᱪᱟᱞᱟᱜᱼᱟ ᱟᱨ ᱩᱱᱤ ᱨᱮᱱ ᱥᱚᱢᱯᱚᱛᱛᱤ ᱟᱢᱮᱢ ᱦᱩᱭᱩᱜᱼᱟ᱾ ᱟᱢᱟᱜ ᱪᱤᱠᱟᱹᱲ ᱢᱩᱴᱷᱟᱹᱱ ᱚᱱᱟ ᱦᱚᱸ ᱛᱮᱦᱮᱧ ᱨᱮᱸᱜᱮᱡ ᱠᱷᱟᱹᱛᱤᱨ ᱵᱟᱝ ᱥᱚᱫᱚᱨᱚᱜ ᱤᱧᱟᱹᱜ ᱟᱹᱨᱥᱤ ᱨᱮ᱾ ᱢᱮᱱᱫᱚ ᱟᱢᱟᱜ ᱪᱤᱠᱟᱹᱲ ᱢᱩᱴᱷᱟᱹᱱ, ᱦᱮᱸ, ᱚᱱᱟ ᱦᱚᱸ ᱛᱮᱦᱮᱧ ᱨᱮᱸᱜᱮᱡ ᱠᱷᱟᱹᱛᱤᱨ ᱵᱟᱝ ᱥᱚᱫᱚᱨᱚᱜ ᱤᱧᱟᱹᱜ ᱟᱹᱨᱥᱤ ᱨᱮ᱾ ᱢᱮᱱᱫᱚ ᱤᱧ ᱴᱷᱮᱱ ᱠᱷᱚᱱ ᱡᱩᱫᱟᱹ ᱠᱟᱛᱮᱫ ᱡᱟᱦᱟᱸ ᱱᱚᱰᱮ ᱫᱩᱞᱟᱹᱲ ᱫᱩᱞᱟᱹᱲ ᱠᱷᱚᱱ ᱡᱩᱫᱟᱹ ᱠᱟᱛᱮᱫ ᱡᱟᱦᱟᱸ ᱪᱤᱛᱟᱹᱨ ᱱᱚᱰᱮ ᱚᱱᱚᱞ ᱞᱟᱹᱭ ᱠᱟᱱᱟᱭ ᱫᱩᱞᱟᱹᱲᱤᱭᱟᱹ, ᱡᱮᱦᱮᱛᱩ ᱤᱧ ᱫᱚ ᱨᱮᱸᱜᱮᱡ ᱜᱮᱭᱟ ᱮᱵᱚᱝ ᱤᱧᱟᱹᱜ ᱚᱵᱚᱥᱛᱷᱟ ᱦᱚᱸ ᱵᱟᱝ ᱵᱷᱟᱞᱮᱭᱟ, ᱠᱤᱱᱛᱩ ᱤᱧ ᱥᱟᱶᱛᱮ ᱡᱟᱦᱟᱸ ᱫᱤᱱ ᱜᱮ ᱫᱩᱞᱟᱹᱲ ᱥᱟᱹᱜᱟᱹᱭ ᱨᱮ ᱛᱚᱯᱚᱞ ᱠᱟᱛᱮ ᱮᱢ ᱛᱟᱦᱮᱸ ᱠᱟᱱᱟ, ᱦᱮᱸ, ᱠᱤᱱᱛᱩ ᱢᱩᱪᱟᱹᱫ ᱨᱮ ᱪᱮᱫ ᱧᱮᱞᱚᱜ ᱠᱟᱱᱟ? ᱚᱱᱟ ᱟᱢᱟᱜ ᱡᱟᱦᱟᱸ ᱨᱩᱯ ᱢᱩᱴᱷᱟᱹᱱ, ᱚᱱᱟ ᱫᱚ ᱠᱤᱱᱛᱩ ᱤᱧᱟᱹᱜ ᱟᱹᱨᱥᱤ ᱨᱮ ᱵᱟᱝ ᱥᱚᱫᱚᱨᱚᱜ ᱠᱟᱱᱟ᱾ ᱢᱮᱱᱫᱚ ᱡᱮᱦᱮᱛᱩ ᱤᱧᱤᱡ ᱞᱮᱠᱟᱛᱮ, ᱡᱩᱨᱤ ᱞᱮᱠᱟᱛᱮ ᱟᱢ ᱫᱚ ᱵᱟᱝ ᱮᱢ ᱛᱟᱦᱮᱸ ᱫᱟᱲᱮᱭᱟᱜ ᱠᱟᱱᱟ, ᱥᱮ ᱵᱟᱝ ᱮᱢ ᱛᱟᱦᱮᱸ ᱫᱟᱲᱮᱭᱟᱫᱟ᱾ ᱱᱚᱣᱟ ᱜᱮ ᱤᱧᱟᱹᱜ ᱫᱩᱠᱠᱷᱚ ᱮᱵᱚᱝ ᱱᱚᱣᱟ ᱤᱧᱟᱹᱜ ᱟᱹᱨᱥᱤ ᱨᱮ ᱠᱤᱱᱛᱩ ᱟᱢᱟᱜ ᱢᱩᱴᱷᱟᱹᱱ ᱫᱚ ᱠᱤᱱᱛᱩ ᱵᱟᱝ ᱡᱷᱟᱞᱠᱟᱜ ᱠᱟᱱᱟ᱾ ᱛᱚ ᱱᱚᱣᱟ ᱚᱱᱚᱬᱦᱮ ᱨᱮᱱᱟᱜ ᱥᱟᱨ ᱠᱟᱛᱷᱟ ᱫᱚ ᱠᱷᱟᱴᱚ ᱢᱟᱪᱷᱟᱛᱮ ᱱᱚᱰᱮ ᱜᱟᱞᱚᱪ ᱦᱩᱭᱱᱟ᱾ ᱤᱱᱟᱹ ᱯᱚᱨᱮ ᱟᱨ ᱡᱩᱫᱤ ᱱᱚᱣᱟ ᱨᱮᱱᱟᱜ ᱥᱟᱨ ᱠᱟᱛᱷᱟ ᱞᱟᱹᱠᱛᱤᱜᱼᱟ, ᱯᱟᱹᱴᱷᱩᱣᱟᱹ ᱠᱚ ᱠᱚᱢᱮᱱᱴ ᱛᱟᱵᱚᱱ ᱯᱮ, ᱮᱸᱰᱮᱠᱷᱟᱱ PDF ᱟᱠᱟᱨ ᱛᱮ ᱟᱯᱮ ᱠᱚ ᱟᱹᱜᱩ ᱟᱯᱮᱭᱟ ᱵᱷᱤᱰᱤᱭᱳ ᱛᱟᱞᱟ ᱛᱮᱜᱮ᱾ ᱦᱮᱸ, ᱟᱨ ᱚᱱᱟ ᱠᱚ ᱯᱟᱲᱦᱟᱜ ᱛᱟᱵᱚᱱ ᱯᱮ᱾ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾ ᱛᱟᱭᱚᱢ ᱫᱟᱨᱟᱢ ᱵᱷᱤᱰᱤᱭᱳ ᱞᱟᱹᱜᱤᱫ ᱛᱮ ᱛᱟᱺᱜᱤ ᱛᱟᱲᱟᱜ ᱛᱟᱦᱮᱱ ᱛᱟᱵᱚᱱ ᱯᱮ᱾ ᱢᱟ ᱮᱱᱠᱷᱟᱱ᱾